ᱦᱟᱴᱠᱩᱣᱟᱹᱲᱤ ᱟᱹᱛᱩ ᱨᱤᱱ ᱥᱟᱢ ᱢᱟᱹᱨᱰᱤ ᱟᱡ ᱱᱤᱡᱚᱨ ᱢᱟᱢᱚ ᱦᱚᱯᱚᱱ ᱜᱮ ᱥᱟᱡᱟᱣ ᱮᱱᱟ ᱵᱟᱹᱭᱨᱤ᱾ ᱦᱚᱞᱟ ᱥᱤᱢ ᱠᱚᱨᱟᱜ ᱴᱟᱸᱜᱟ ᱟᱹᱜᱩ ᱠᱟᱛᱮ ᱮ ᱦᱮᱡ ᱮᱱᱟ ᱟᱨ ᱢᱟᱜ ᱜᱚᱡ ᱞᱟᱹᱜᱤᱫ ᱮ ᱪᱮᱥᱴᱟ ᱠᱮᱜᱼᱟ, ᱢᱮᱱᱠᱷᱟᱱ ᱤᱱᱟᱹᱜ ᱛᱮᱜᱮ ᱱᱩᱭᱮ ᱵᱩᱡᱷᱟᱹᱣ ᱧᱟᱢ ᱠᱮᱜᱼᱟ ᱟᱨ ᱮ ᱥᱟᱵ ᱨᱩᱣᱟᱹᱲ ᱠᱮᱜᱼᱟ᱾ ᱴᱟᱸᱜᱟ ᱠᱚᱠᱚ ᱨᱮᱡ ᱠᱮᱫᱮᱭᱟ, ᱡᱟᱦᱟᱸ ᱨᱮᱫᱚ ᱚᱱᱟ ᱨᱮᱯᱮᱡ ᱢᱟᱯᱟᱜ ᱵᱷᱤᱛᱤᱨ ᱨᱮ ᱛᱤ ᱨᱮ ᱟᱹᱰᱤ ᱥᱚᱠᱛᱚᱭ ᱟᱜᱷᱟᱛ ᱟᱠᱟᱱᱟ᱾ ᱜᱷᱚᱴᱚᱱᱟ ᱱᱚᱣᱟ ᱠᱟᱱᱟ ᱫᱚ ᱵᱟᱝᱨᱤᱯᱚᱥᱤ ᱛᱷᱟᱱᱟ ᱨᱮᱱᱟᱝ ᱵᱨᱟᱦᱢᱚᱬᱜᱟ ᱯᱚᱧᱪᱟᱭᱮᱛ ᱨᱮ ᱢᱮᱱᱟᱜ ᱦᱟᱴᱠᱩᱣᱟᱹᱲᱤ ᱟᱹᱛᱩ᱾ ᱚᱱᱟ ᱦᱟᱴᱠᱩᱣᱟᱹᱲᱤ ᱟᱹᱛᱩ ᱨᱤᱱ ᱥᱭᱟᱢ ᱢᱟᱹᱨᱰᱤ ᱛᱟᱭ ᱧᱩᱛᱩᱢ ᱱᱩᱭᱟᱜ᱾ ᱢᱮᱱᱫᱚ ᱱᱩᱭ JMM ᱯᱟᱦᱴᱟ ᱥᱮᱫ ᱠᱷᱚᱱ ᱢᱟᱦᱫᱮᱨ ᱦᱤᱞᱳᱜ ᱡᱟᱦᱟᱸ 1 ᱛᱟᱹᱨᱤᱠᱷ ᱦᱤᱞᱳᱜ ᱵᱷᱳᱴ ᱦᱩᱭ ᱞᱮᱱᱟ, ᱢᱤᱫᱴᱟᱝ ᱮᱡᱮᱱᱴ ᱮ ᱛᱟᱦᱮᱸ ᱠᱟᱱᱟ, ᱵᱩᱛᱷ ᱵᱷᱤᱛᱤᱨ ᱨᱮᱭ ᱛᱟᱦᱮᱸ ᱠᱟᱱᱟ᱾ ᱢᱮᱱᱠᱷᱟᱱ ᱱᱚᱣᱟ ᱵᱷᱳᱴ ᱵᱷᱤᱛᱤᱨ ᱨᱮ ᱚᱠᱚᱭ ᱥᱟᱞᱟᱜ ᱨᱚᱯᱚᱲ ᱦᱚᱸ ᱵᱮᱥᱛᱮ ᱵᱟᱭ ᱨᱚᱯᱚᱲ ᱫᱟᱲᱮ ᱟᱠᱟᱫᱟ, ᱱᱮᱭᱟᱣ ᱢᱟ ᱥᱟᱺᱜᱤᱧ ᱨᱮᱱᱟᱜ ᱠᱟᱛᱷᱟ᱾ ᱢᱮᱱᱠᱷᱟᱱ ᱱᱚᱝᱠᱟ ᱜᱮ ᱚᱠᱚᱭ ᱥᱟᱞᱟᱜ ᱱᱮᱭᱟᱣ ᱨᱚᱯᱚᱲ ᱪᱮᱫ ᱦᱚᱸ ᱵᱟᱝᱜᱮ, ᱟᱪᱟᱱᱟᱠ ᱦᱚᱞᱟ ᱥᱮᱛᱟᱜ ᱥᱮᱛᱟᱜ ᱟᱨ ᱵᱟᱝᱢᱟ 4:30 ᱜᱟᱱ ᱚᱠᱛᱚ ᱨᱮ ᱟᱡ ᱢᱟᱢᱚ ᱦᱚᱯᱚᱱ ᱚᱱᱟ ᱴᱚᱞᱟ ᱨᱤᱱ ᱜᱮ ᱦᱮᱡ ᱴᱟᱸᱜᱟ ᱟᱹᱜᱩ ᱠᱟᱛᱮ ᱮ ᱦᱮᱡ ᱮᱱᱟ ᱟᱨ ᱟᱡ ᱪᱮᱛᱟᱱ ᱨᱮ ᱟᱠᱨᱚᱢᱚᱬ ᱱᱩᱭᱮ ᱵᱩᱡᱷᱟᱹᱣ ᱧᱟᱢ ᱠᱮᱜᱼᱟ ᱟᱨ ᱟᱡ ᱴᱷᱮᱱ ᱠᱷᱚᱱᱮ ᱫᱟᱹᱲ ᱯᱩᱪᱩᱡ ᱮᱱᱟ, ᱪᱮ ᱴᱟᱸᱜᱟ ᱠᱚᱠᱚ ᱨᱮᱡ ᱨᱩᱣᱟᱹᱲ ᱠᱮᱫᱮᱭᱟ, ᱡᱟᱦᱟᱸ ᱤᱫᱤ ᱠᱟᱛᱮ ᱱᱩᱭᱟᱜ ᱡᱤᱭᱚᱱ ᱵᱟᱧᱪᱟᱣ ᱮᱱᱟ᱾ ᱢᱮᱱᱠᱷᱟᱱ ᱛᱤ ᱨᱮ ᱟᱹᱰᱤ ᱥᱚᱠᱛᱚᱭ ᱜᱷᱟᱭᱚᱞ ᱟᱠᱟᱱᱟ᱾ ᱢᱮᱱᱠᱷᱟᱱ ᱪᱮᱫᱟᱜ ᱮ ᱢᱟᱜ ᱠᱮᱫᱮᱭᱟ, ᱪᱮᱫ ᱠᱷᱟᱹᱛᱤᱨ ᱮ ᱢᱟᱜ ᱠᱮᱫᱮᱭᱟ, ᱚᱱᱟ ᱥᱯᱚᱥᱴᱚ ᱵᱷᱟᱵᱽ ᱨᱮ ᱱᱤᱛᱚᱝ ᱵᱷᱳᱨ ᱵᱟᱭ ᱵᱟᱲᱟᱭ ᱟᱠᱟᱱᱟ᱾ ᱢᱮᱱᱠᱷᱟᱱ ᱱᱤᱱᱟᱹᱝ ᱜᱮᱠᱚ ᱥᱚᱱᱫᱮᱦᱚᱭᱮᱫᱼᱟ ᱫᱚ ᱩᱱᱤ ᱫᱚ ᱥᱚᱝᱠᱷ ᱪᱤᱱᱦᱚ ᱨᱤᱱ ᱦᱚᱲᱮ ᱛᱟᱦᱮᱸ ᱠᱟᱱᱟ ᱟᱨ ᱱᱩᱭ ᱫᱚ JMM ᱨᱤᱱ ᱦᱚᱲᱮ ᱛᱟᱦᱮᱸ ᱠᱟᱱᱟ᱾ ᱱᱚᱣᱟ ᱤᱫᱤ ᱠᱟᱛᱮᱫ ᱜᱮ ᱪᱮ ᱟᱨ ᱵᱟᱝᱢᱟ ᱱᱚᱣᱟ ᱨᱟᱡᱽᱱᱤᱛᱤ ᱤᱫᱤ ᱠᱟᱛᱮᱫ ᱜᱮ ᱢᱟᱯᱟᱜ ᱦᱩᱭ ᱟᱠᱟᱱᱟ ᱢᱮᱱᱛᱮ ᱠᱚ ᱥᱚᱱᱫᱮᱦᱚᱭᱮᱫᱼᱟ᱾ ᱢᱮᱰᱤᱠᱟᱞ ᱨᱮ ᱟᱰᱢᱤᱥᱚᱱ ᱛᱟᱭᱚᱢ ᱦᱚᱞᱟ ᱟᱹᱭᱩᱵ ᱵᱮᱲᱟ ᱛᱷᱟᱱᱟ ᱨᱮᱦᱚᱸ ᱞᱤᱠᱷᱤᱛ FIR ᱠᱚ ᱮᱢ ᱟᱠᱟᱫᱼᱟ ᱢᱮᱱᱛᱮ ᱠᱚ ᱞᱟᱹᱭ ᱥᱚᱫᱚᱨᱟᱫ ᱵᱚᱱ ᱛᱟᱦᱮᱸᱫ᱾ ᱱᱚᱰᱮ ᱢᱤᱫ ᱦᱚᱲᱮ ᱢᱟᱜ ᱟᱠᱟᱫ ᱞᱤᱧᱟ, ᱛᱤ ᱨᱮᱞᱤᱧ ᱵᱟᱡᱟᱣ ᱟᱠᱟᱱᱟ ᱧᱤᱫᱟᱹ ᱡᱟᱹᱯᱤᱫ ᱴᱷᱮᱱ᱾ ᱟᱪᱪᱷᱟ, ᱪᱮᱫ ᱠᱷᱟᱹᱛᱤᱨ ᱮ ᱢᱟᱜ ᱟᱠᱟᱫ ᱵᱤᱱᱟ? ᱢᱟᱜ ᱫᱚ ᱱᱟᱦᱟᱜ ᱚᱱᱠᱟ ᱫᱚ ᱟᱹᱞᱤᱧ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ ᱪᱮᱫ ᱵᱤᱥᱚᱭ ᱛᱮ ᱢᱟᱜ ᱟᱠᱟᱫ ᱞᱤᱧᱟ᱾ ᱟᱹᱞᱤᱧ ᱱᱟᱦᱟᱜ ᱱᱟᱥᱮᱱᱟᱜ ᱞᱤᱧ ᱛᱟᱦᱮᱸ ᱠᱟᱱᱟ JMM ᱨᱮᱱ ᱢᱤᱫᱴᱟᱝ ᱮᱡᱮᱱᱴ ᱞᱤᱧ ᱛᱟᱦᱮᱸ ᱠᱟᱱᱟ ᱱᱟᱦᱟᱜ᱾ ᱢᱟᱱᱮ ᱦᱚᱞᱟ ᱱᱟᱦᱟᱜ ᱵᱷᱳᱴ ᱦᱩᱭᱮᱱ ᱫᱚ ᱵᱟᱝ? ᱦᱳᱭ, ᱦᱚᱞᱟ ᱵᱷᱳᱴ ᱦᱩᱭᱮᱱᱟ᱾ ᱚᱱᱟ ᱞᱤᱧ ᱛᱟᱦᱮᱸ ᱠᱟᱱᱟ᱾ ᱦᱚᱞᱟ ᱢᱟ ᱜᱚᱴᱟ ᱥᱤᱧ ᱵᱷᱤᱛᱨᱤ ᱨᱮᱜᱮ ᱞᱤᱧ ᱫᱩᱲᱩᱵ ᱟᱠᱟᱱᱟ, ᱚᱠᱚᱭ ᱥᱟᱞᱟᱜ ᱪᱮᱫ ᱦᱚᱸ ᱵᱟᱹᱞᱤᱧ ᱜᱟᱯᱟᱞᱢᱟᱨᱟᱣ ᱟᱠᱟᱱᱟ, ᱴᱚᱞᱟ ᱨᱮᱱ ᱦᱚᱲ ᱥᱟᱞᱟᱜ ᱠᱚᱦᱚᱸ, ᱪᱤᱞᱤ ᱥᱟᱞᱟᱜ ᱦᱚᱸ ᱵᱟᱝᱟ᱾ ᱚᱱᱠᱟᱛᱮ ᱡᱟᱦᱟᱸᱭ ᱢᱟᱜ ᱠᱟᱹᱫᱤᱧᱟ ᱩᱱᱤ ᱥᱟᱞᱟᱜ ᱦᱚᱸ ᱵᱟᱹᱞᱤᱧ ᱜᱟᱯᱟᱞᱢᱟᱨᱟᱣ ᱟᱠᱟᱱᱟ᱾ ᱢᱟᱲᱟᱝ ᱚᱵᱚᱥᱥᱚ ᱟᱡ ᱮ ᱢᱮᱱᱮᱫ ᱛᱟᱦᱮᱸᱫ, "ᱤᱧ ᱫᱚ ᱥᱚᱝᱠᱷ ᱯᱟᱨᱴᱤ ᱨᱤᱧ ᱮᱢᱟ, ᱟᱢ ᱫᱚ JMM ᱨᱮᱢ ᱪᱟᱞᱟᱜ ᱠᱟᱱ ᱨᱮᱦᱚᱸ", ᱮᱱᱛᱮ ᱨᱮᱦᱚᱸ ᱞᱤᱧ ᱪᱮᱫ ᱦᱚᱸ ᱵᱟᱹᱞᱤᱧ ᱢᱮᱱ ᱠᱟᱣᱫᱮᱭᱟ᱾ ᱟᱡ ᱥᱟᱞᱟᱜ ᱪᱮᱫ ᱦᱚᱸ ᱵᱟᱹᱞᱤᱧ ᱡᱩᱠᱛᱤ ᱛᱚᱨᱠᱚ ᱟᱠᱟᱫᱼᱟ᱾ ᱡᱩᱠᱛᱤ ᱛᱚᱨᱠᱚ ᱦᱚᱸ ᱜᱮ ᱢᱟᱲᱟᱝ ᱦᱚᱸ ᱵᱟᱹᱞᱤᱧ ᱱᱮᱭᱟᱣ ᱨᱚᱯᱚᱲ ᱟᱠᱟᱱᱟ᱾ ᱟᱡ ᱥᱟᱞᱟᱜ ᱟᱹᱰᱤ ᱡᱚᱴᱟᱣ ᱞᱮᱠᱟ ᱜᱮᱞᱤᱧ ᱛᱟᱦᱮᱸ ᱠᱟᱱᱟ᱾ ᱛᱚᱵᱮ ᱦᱚᱞᱟ ᱫᱚ ᱪᱮᱫ ᱠᱚ ᱪᱤᱠᱟᱹ ᱟᱠᱟᱱᱟ, ᱦᱚᱞᱟ ᱦᱚᱸᱛᱚ ᱟᱹᱞᱤᱧ ᱢᱟ ᱵᱟᱹᱞᱤᱧ ᱜᱟᱯᱟᱞᱢᱟᱨᱟᱣ ᱠᱟᱱᱟ ᱟᱡ ᱥᱟᱞᱟᱜ ᱢᱟ, ᱱᱚᱣᱟ ᱵᱷᱳᱴ ᱵᱤᱥᱚᱭ ᱠᱚᱦᱚᱸ, ᱮᱢᱟᱱ ᱵᱤᱥᱚᱭ ᱠᱚᱦᱚᱸ᱾ ᱟᱨ ᱤᱧ ᱦᱚᱸ ᱵᱟᱹᱧ ᱢᱮᱱ ᱟᱠᱟᱫᱮᱭᱟ ᱟᱢ ᱦᱟᱱᱟ ᱯᱟᱨᱴᱤ ᱠᱟᱱᱟᱢ ᱥᱮ ᱤᱧ ᱱᱚᱣᱟ ᱯᱟᱨᱴᱤ ᱠᱟᱹᱱᱟᱹᱧ, ᱚᱱᱟ ᱛᱮᱦᱚᱸ ᱚᱱᱟ ᱠᱚᱦᱚᱸ ᱵᱟᱹᱞᱤᱧ ᱜᱟᱯᱟᱞᱢᱟᱨᱟᱣ ᱵᱟᱲᱟ ᱟᱠᱟᱱᱟ᱾ ᱟᱫᱚ ᱦᱮᱡ ᱠᱟᱛᱮ ᱧᱤᱫᱟᱹ ᱫᱚᱭ ᱞᱟᱹᱭᱮᱫ ᱛᱟᱦᱮᱸᱫ, ᱤᱧ ᱫᱚ ᱥᱚᱸᱠ ᱨᱮᱭᱟᱜ ᱤᱧ ᱮᱢ ᱠᱮᱜᱼᱟ, ᱚᱱᱠᱟᱭ ᱢᱮᱱᱮᱫ ᱛᱟᱦᱮᱸᱫ᱾ ᱚ, ᱴᱷᱤᱠ ᱜᱮᱭᱟ ᱛᱚᱵᱮ᱾ ᱤᱧ ᱦᱚᱸ ᱪᱮᱫ ᱦᱚᱸ ᱵᱟᱹᱧ ᱢᱮᱱ ᱟᱠᱟᱫᱼᱟ᱾ ᱚᱱᱟ ᱫᱚ ᱠᱷᱟᱹᱞᱤ ᱥᱟᱺᱜᱤᱧ ᱥᱟᱺᱜᱤᱧ ᱛᱟᱦᱮᱸ ᱠᱟᱛᱮ ᱚᱱᱟ ᱫᱚᱞᱤᱧ ᱟᱸᱡᱚᱢ, ᱤᱧ ᱦᱚᱸᱧ ᱟᱸᱡᱚᱢ ᱟᱠᱟᱫᱼᱟ, ᱯᱟᱞᱮ ᱟᱡ ᱦᱚᱸ ᱵᱟᱭ ᱴᱷᱤᱠᱟᱹ ᱟᱠᱟᱫ ᱪᱚ, ᱚᱱᱟ ᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱟᱨ ᱥᱮᱛᱟᱜ ᱱᱟᱦᱟᱜ ᱟᱸᱜᱟᱭᱮᱱᱟ, ᱱᱚᱜᱼᱚ ᱱᱚᱣᱟ ᱜᱷᱚᱴᱚᱱᱟ ᱛᱤᱧ ᱦᱩᱭ ᱟᱠᱟᱱᱟ ᱛᱮᱦᱮᱧ᱾ ᱟᱪᱪᱷᱟ, ᱥᱮᱛᱟᱜ ᱫᱚ ᱛᱮᱦᱮᱧ ᱛᱤᱨᱮ ᱢᱟᱜ ᱟᱠᱟᱫ ᱵᱤᱱᱟᱭ? ᱦᱚᱸ, ᱛᱮᱦᱮᱧᱮ ᱢᱟᱜ ᱟᱠᱟᱫ ᱞᱤᱧᱟ 4:30 ᱯᱟᱠᱷᱟ ᱯᱟᱠᱷᱤ, ᱚᱱᱠᱟᱛᱮ ᱟᱸᱜᱟ ᱢᱟᱨᱥᱟᱞ ᱮᱱᱟ᱾ ᱟᱪᱪᱷᱟ, ᱚᱠᱟ ᱠᱚᱨᱮ ᱢᱟᱜ ᱟᱠᱟᱫ ᱵᱤᱱᱟᱭ? ᱱᱚᱣᱟ ᱛᱤ ᱨᱮ ᱞᱤᱧ ᱵᱟᱡᱟᱣ ᱠᱟᱱᱟ, ᱛᱤ ᱨᱮᱜᱮ ᱱᱟᱦᱟᱜ, ᱟᱨ ᱱᱚᱝᱠᱟ ᱛᱮᱞᱤᱧ ᱜᱤᱛᱤᱡ ᱞᱮᱱ ᱛᱟᱦᱮᱸᱫ, ᱱᱚᱣᱟ ᱯᱟᱥᱴᱟ ᱛᱮ ᱵᱷᱟᱜᱽᱜᱚ ᱜᱮᱛᱟᱞᱤᱧ ᱵᱮᱥᱟ, ᱱᱚᱣᱟ ᱪᱮᱛᱟᱱ ᱛᱤ ᱨᱮᱜᱮ ᱞᱤᱧ ᱵᱟᱡᱟᱣ ᱠᱟᱱᱟ, ᱞᱟᱡ ᱠᱚᱥᱮᱫ ᱵᱟᱹᱞᱤᱧ ᱵᱟᱡᱟᱣ ᱞᱮᱱᱟ, ᱤᱱᱟᱹᱜᱮ ᱢᱟᱨᱟᱝ ᱠᱟᱛᱷᱟ ᱫᱚ, ᱡᱟᱦᱟᱱᱟᱜ ᱠᱚᱫᱚ ᱵᱟᱝᱟ᱾ ᱟᱨ ᱱᱚᱣᱟ ᱠᱟᱹᱴᱩᱵ ᱨᱮᱦᱚᱸ ᱵᱤᱱ ᱢᱟᱜ ᱦᱚᱪᱚ ᱠᱟᱱᱟ ᱥᱮ? ᱱᱚᱣᱟ ᱨᱮᱫᱚ ᱟᱹᱞᱤᱧ ᱛᱤᱱ ᱡᱚᱦᱚᱜ ᱞᱤᱧ ᱴᱷᱤᱠᱟᱹ ᱠᱟᱛᱮ ᱞᱤᱧ ᱫᱟᱹᱲ ᱵᱮᱨᱮᱫ ᱠᱟᱱᱟ, ᱩᱱ ᱡᱚᱦᱚᱜ ᱱᱚᱰᱮ ᱫᱚ ᱵᱟᱡᱟᱣ ᱠᱮᱫ ᱞᱤᱧᱟ ᱱᱚᱣᱟ ᱠᱟᱹᱴᱩᱵ ᱨᱮᱫᱚ᱾ ᱚ ᱦᱚᱸ᱾ ᱟᱨ ᱩᱱᱤ ᱦᱚᱲ ᱫᱚᱵᱤᱱ ᱪᱤᱱᱦᱟᱹᱣ ᱠᱟᱫᱮ ᱜᱮᱭᱟ? ᱦᱳᱭ, ᱩᱱᱤ ᱫᱚᱞᱤᱧ ᱪᱤᱱᱦᱟᱹᱣ ᱟᱠᱟᱫᱮᱭᱟ, ᱟᱞᱮ ᱴᱚᱞᱟ ᱨᱮᱱ ᱠᱟᱱ ᱜᱮᱭᱟᱭ, ᱟᱞᱮ ᱡᱚᱴᱟᱣ ᱠᱚᱲᱟ ᱠᱟᱱ ᱜᱮᱭᱟᱭ, ᱡᱟᱦᱟᱸᱭ ᱫᱚ ᱵᱟᱝ, ᱟᱹᱞᱤᱧ ᱦᱚᱸ ᱟᱡ ᱵᱟᱵᱟ ᱦᱚᱸᱞᱤᱧ ᱢᱟᱢᱚ ᱦᱚᱯᱚᱱ ᱠᱟᱱᱟᱭ, ᱟᱞᱮ ᱵᱚᱭᱦᱟ ᱵᱚᱭᱦᱟ ᱜᱮ᱾ ᱱᱚᱣᱟ ᱫᱚ ᱵᱟᱝᱨᱤᱯᱚᱥᱤ ᱱᱤᱨᱵᱟᱪᱚᱱ ᱢᱚᱱᱰᱚᱞᱤ ᱛᱟᱯᱮ ᱱᱟᱦᱟᱜ ᱵᱟᱝ? ᱦᱳᱭ, ᱦᱳᱭ, ᱚᱠᱟ ᱯᱟᱨᱴᱤ ᱨᱤᱱᱤᱡ ᱠᱟᱱᱟᱭ ᱚᱱᱟ ᱫᱚ ᱟᱹᱞᱤᱧ ᱦᱚᱸ ᱵᱟᱹᱞᱤᱧ ᱵᱟᱲᱟᱭ ᱟᱠᱟᱫᱮᱭᱟ ᱩᱱᱟᱹᱜ ᱫᱚ᱾ ᱦᱳᱭ, ᱦᱳᱭ᱾ ᱵᱟᱹᱵᱩ, ᱱᱩᱭ ᱡᱚ ᱢᱟᱜ ᱦᱚᱪᱚ ᱠᱟᱱᱟ, ᱩᱱᱤ ᱫᱚ ᱟᱹᱵᱤᱱᱤᱡ ᱫᱚ ᱪᱤᱞᱤ ᱦᱩᱭᱩᱜᱼᱟᱭ? ᱫᱟᱫᱟ ᱦᱚᱲᱮ ᱦᱩᱭᱩᱜᱼᱟ, ᱱᱤᱡᱚᱨ ᱛᱟᱹᱞᱤᱧ᱾ ᱚ᱾ ᱟᱨ ᱪᱮᱫ ᱮ ᱪᱤᱠᱟᱹ ᱟᱠᱟᱱᱟ? ᱪᱤᱠᱟᱹ ᱢᱟ ᱱᱟᱦᱟᱜ, ᱟᱞᱮ ᱢᱟ ᱚᱞᱜᱟ ᱚᱞᱜᱟ ᱞᱮ ᱛᱟᱦᱮᱱ ᱠᱟᱱ ᱛᱟᱦᱮᱸᱫ, ᱟᱡ ᱢᱤᱫᱴᱟᱝ ᱴᱚᱞᱟ ᱨᱮ, ᱟᱹᱞᱤᱧ ᱢᱤᱫᱴᱟᱝ ᱴᱚᱞᱟ ᱨᱮ᱾ ᱛᱚ, ᱥᱮᱛᱟᱜ ᱞᱤᱧ ᱟᱸᱡᱚᱢ ᱠᱮᱜᱼᱟ, ᱡᱮᱦᱮᱛᱩ ᱵᱟᱝᱟ ᱠᱟᱹᱵᱟᱹᱜ ᱠᱟᱱ ᱛᱟᱦᱮᱱ ᱠᱚ ᱟᱨ ᱱᱮᱭᱟᱜ ᱠᱟᱱ ᱛᱟᱦᱮᱱ ᱠᱚ᱾ ᱛᱚ, ᱦᱮᱡ ᱥᱮᱴᱮᱨ ᱠᱟᱛᱮ ᱞᱤᱧ ᱧᱮᱞᱮ ᱠᱟᱱᱟ ᱡᱮ ᱵᱟᱝᱟ ᱛᱤ ᱨᱮᱠᱚ ᱢᱟᱜ ᱟᱠᱟᱫᱮᱭᱟ᱾ ᱟᱫᱚ ᱚᱱᱟ ᱧᱮᱞ ᱠᱟᱛᱮ ᱜᱮ ᱱᱟᱦᱟᱜ ᱟᱹᱞᱤᱧ ᱢᱮᱰᱤᱠᱮᱞ ᱞᱤᱧ ᱟᱹᱜᱩ ᱟᱠᱟᱫᱮᱭᱟ᱾ ᱚ, ᱟᱹᱵᱤᱱ ᱜᱮᱵᱤᱱ ᱟᱹᱜᱩ ᱟᱠᱟᱫᱮᱭᱟ? ᱦᱳᱭ, ᱟᱹᱞᱤᱧ ᱜᱮᱞᱤᱧ ᱟᱹᱜᱩ ᱟᱠᱟᱫᱮᱭᱟ᱾ ᱟᱫᱚ ᱡᱮᱦᱮᱛᱩ JMM party ᱨᱮ ᱮᱡᱮᱱᱴ ᱞᱮᱱᱟᱭ, ᱦᱮᱸ᱾ ᱪᱮᱫ JMM party ᱠᱚᱲᱟ ᱠᱚ ᱦᱮᱡ ᱠᱟᱱᱟ ᱥᱮ ᱵᱟᱝ? JMM party ᱠᱚᱲᱟ ᱠᱚᱦᱚᱸ ᱠᱚ ᱦᱮᱡ ᱟᱠᱟᱱ ᱜᱮᱭᱟ ᱛᱟᱵᱚᱱ, ᱟᱹᱰᱤ ᱦᱚᱲ ᱜᱮᱠᱚ ᱦᱮᱡ ᱥᱮᱴᱮᱨ ᱟᱠᱟᱱ ᱜᱮᱭᱟ᱾ ᱟᱠᱚᱣᱟᱜ ᱜᱚᱲᱚ ᱥᱚᱯᱚᱦᱚᱫ ᱟᱹᱰᱤ ᱜᱟᱱ ᱢᱮᱱᱟᱜ ᱜᱮᱭᱟ? ᱟᱹᱰᱤ ᱜᱟᱱ ᱢᱮᱱᱟᱜ ᱜᱮᱭᱟ ᱥᱮ ᱜᱚᱲᱚ ᱥᱚᱯᱚᱦᱚᱫ, ᱧᱮᱞᱮᱫᱼᱟ ᱞᱤᱧ᱾ ᱛᱚᱵᱮ ᱟᱹᱵᱤᱱᱟᱜ ᱫᱟᱹᱵᱤ ᱫᱚ ᱪᱮᱫ ᱛᱟᱦᱮᱱ ᱠᱟᱱᱟ? ᱟᱹᱞᱤᱧᱟᱜ ᱫᱟᱹᱵᱤ ᱫᱚ ᱛᱟᱹᱞᱤᱧ ᱛᱟᱦᱮᱱ ᱠᱟᱱᱟ, ᱱᱤᱛᱚᱜ ᱟᱹᱞᱤᱧ ᱨᱤᱯᱳᱨᱴ ᱞᱤᱧ ᱧᱮᱞ ᱠᱮᱜᱼᱟ, ᱮᱠᱥᱨᱮ ᱞᱮᱫᱮᱭᱟᱞᱮ᱾ ᱦᱮᱸ᱾ ᱟᱡᱟᱜ ᱥᱤᱨ ᱯᱩᱨᱟᱹ ᱠᱚ ᱛᱚᱯᱟᱜ ᱟᱠᱟᱱᱟ ᱛᱤ ᱨᱮᱭᱟᱜ, ᱦᱮᱸ᱾ ᱡᱟᱝ ᱯᱩᱨᱟᱹ ᱠᱷᱟᱹᱱᱰᱤᱡ ᱩᱛᱟᱹᱨ ᱟᱠᱟᱱᱟ᱾ ᱛᱚ ᱚᱱᱟ ᱨᱮᱭᱟᱜ ᱵᱷᱚᱨᱚᱱ ᱯᱳᱥᱚᱱ ᱫᱚ ᱱᱤᱛᱚᱜ ᱫᱚ ᱡᱤᱵᱚᱱ ᱥᱟᱨᱟ ᱱᱩᱭ ᱫᱚ ᱢᱮᱱ ᱞᱮᱠᱷᱟᱱ ᱫᱚ ᱵᱟᱭ ᱠᱟᱹᱢᱤ ᱫᱟᱲᱮᱭᱟᱜᱼᱟ᱾ ᱜᱤᱫᱽᱨᱟᱹ ᱛᱟᱭ ᱦᱮᱱᱟᱜ ᱠᱤᱱᱟ ᱵᱟᱨᱭᱟ, ᱢᱤᱫᱴᱟᱝ ᱠᱩᱲᱤ ᱜᱤᱫᱽᱨᱟᱹ ᱦᱮᱱᱟᱭᱟ 5 ᱵᱚᱨᱥᱚᱭᱤᱡ, ᱢᱤᱫᱴᱟᱝ ᱠᱚᱲᱟ ᱜᱤᱫᱽᱨᱟᱹ ᱦᱮᱱᱟᱭᱟ 2 ᱵᱚᱨᱥᱚᱭᱤᱡ᱾ ᱮᱱᱠᱷᱟᱱ ᱱᱤᱛᱚᱜ ᱫᱚ ᱪᱮᱫ ᱞᱮᱠᱟ ᱨᱮᱠᱚ ᱪᱟᱞᱟᱜᱼᱟ ᱱᱩᱠᱩ ᱫᱚ? ᱚᱱᱟ ᱵᱷᱚᱨᱚᱱ ᱯᱳᱥᱚᱱ ᱡᱚᱛᱚ ᱟᱡ ᱮ ᱵᱚᱦᱚᱱ᱾ ᱦᱳᱭ, ᱴᱷᱤᱠ ᱜᱮᱭᱟ ᱛᱚᱵᱮ᱾ ᱦᱮᱸ᱾